ᱛᱮᱦᱮᱧᱟᱜ ᱦᱩᱫᱤᱥ᱾ ᱵᱟᱨᱭᱟ ᱟᱛᱳ ᱥᱳᱨ ᱥᱳᱨ ᱜᱮ ᱛᱟᱦᱮᱸ ᱠᱟᱱᱟ᱾ ᱵᱟᱨ ᱦᱚᱲ ᱠᱤᱱ ᱛᱟᱲᱟᱢᱮᱫ ᱠᱟᱱ ᱛᱟᱦᱮᱸ ᱠᱟᱱᱟ᱾ ᱩᱱᱠᱤᱱ ᱟᱹᱠᱤᱱᱟᱜ ᱥᱟᱢᱟᱱ ᱠᱚ ᱫᱤᱯᱤᱞ ᱠᱟᱛᱮ ᱠᱤᱱ ᱤᱫᱤᱭᱮᱫ ᱠᱟᱱ ᱛᱟᱦᱮᱸ ᱠᱟᱱᱟ᱾ ᱢᱤᱫᱴᱮᱡ ᱦᱚᱲ ᱟᱹᱰᱤ ᱥᱯᱤᱰ ᱛᱮᱜᱮᱭ ᱛᱟᱲᱟᱢ ᱠᱮᱫᱟ, ᱫᱚᱥᱟᱨ ᱦᱚᱲ ᱵᱟᱹᱭ ᱵᱟᱹᱭ ᱛᱮᱭ ᱛᱟᱲᱟᱢ ᱠᱮᱫᱟ᱾ ᱚᱱᱟ ᱥᱚᱢᱚᱭ ᱫᱚ ᱫᱟᱜ ᱫᱤᱱ ᱛᱟᱦᱮᱸ ᱠᱟᱱᱟ᱾ ᱦᱚᱨ ᱫᱚ ᱞᱚᱥᱚᱫ ᱟᱨ ᱞᱮᱸᱡᱮᱫ ᱠᱟᱱ ᱛᱟᱦᱮᱸ ᱠᱟᱱᱟ᱾ ᱚᱱᱟ ᱚᱠᱛᱮ ᱨᱮᱜᱮ ᱢᱤᱫᱴᱮᱱ ᱱᱟᱵᱤ ᱩᱱᱠᱤᱱ ᱥᱟᱢᱟᱝ ᱨᱮᱭ ᱦᱮᱡ ᱮᱱᱟ᱾ ᱱᱟᱵᱤᱭ ᱨᱚᱲ ᱠᱮᱫᱟ, "ᱟᱵᱮᱱ ᱛᱟᱞᱟᱨᱮ ᱚᱠᱚᱭ ᱫᱚ ᱞᱟᱦᱟ ᱨᱮᱭ ᱥᱮᱴᱮᱨᱚᱜᱼᱟ ᱵᱟᱰᱟᱭ ᱜᱮᱭᱟ ᱵᱮᱱ? ᱚᱠᱚᱭ ᱫᱚ ᱟᱹᱰᱤ ᱥᱯᱤᱰ ᱨᱮᱭ ᱛᱟᱲᱟᱢᱟ, ᱩᱱᱤ ᱫᱚ ᱵᱤᱞᱚᱢ ᱛᱮᱜᱮᱭ ᱥᱮᱴᱮᱨᱚᱜᱼᱟ, ᱟᱨ ᱚᱠᱚᱭ ᱫᱚ ᱵᱟᱹᱭ ᱵᱟᱹᱭ ᱛᱮᱭ ᱛᱟᱲᱟᱢᱟ, ᱩᱱᱤ ᱜᱮ ᱞᱟᱦᱟ ᱨᱮᱭ ᱥᱮᱴᱮᱨᱚᱜᱼᱟ᱾" ᱩᱱᱠᱤᱱ ᱵᱟᱱᱟᱨ ᱦᱚᱲ ᱦᱚᱸ ᱵᱟᱹᱠᱤᱱ ᱵᱩᱡᱷᱟᱹᱣ ᱞᱮᱫᱟ, ᱪᱤᱠᱟᱛᱮ ᱟᱹᱰᱤ ᱥᱯᱤᱰ ᱨᱮ ᱛᱟᱲᱟᱢ ᱦᱚᱲ ᱪᱤᱠᱟᱛᱮᱭ ᱵᱤᱞᱚᱢᱚᱜᱼᱟ? ᱦᱚᱨ ᱨᱮ ᱪᱤᱠᱟᱭᱮᱱᱟ? ᱟᱯᱮ ᱯᱮ ᱵᱟᱰᱟᱭ ᱜᱮᱭᱟ, ᱚᱠᱚᱭ ᱥᱯᱤᱰ ᱛᱮᱭ ᱛᱟᱲᱟᱢ ᱠᱟᱱ ᱛᱟᱦᱮᱸ ᱠᱟᱱ, ᱩᱱᱤ ᱪᱟᱞᱟᱜ ᱦᱚᱨ ᱨᱮ ᱞᱚᱥᱚᱫ ᱨᱮᱭ ᱞᱮᱸᱡᱮᱫ ᱮᱱ ᱤᱭᱟᱹᱛᱮ ᱚᱠᱟᱭ ᱫᱤᱯᱤᱞ ᱟᱠᱟᱫ ᱛᱟᱦᱮᱸ ᱠᱟᱱ ᱡᱚᱛᱚ ᱧᱩᱨᱦᱟᱹᱭᱮᱱ ᱛᱟᱭᱟ᱾ ᱚᱱᱟ ᱠᱚ ᱦᱟᱞᱟᱝ ᱤᱭᱟᱹᱛᱮ ᱩᱱᱤ ᱫᱚᱭ ᱵᱤᱞᱚᱢ ᱮᱱᱟ᱾ ᱤᱱᱟᱹ ᱚᱠᱛᱮ ᱨᱮᱜᱮ ᱚᱠᱚᱭ ᱵᱟᱹᱭ ᱵᱟᱹᱭ ᱛᱮ ᱛᱟᱲᱟᱢ ᱠᱟᱱ ᱦᱚᱲ ᱫᱚᱭ ᱥᱮᱴᱮᱨ ᱮᱱᱟ᱾ ᱱᱚᱣᱟ ᱠᱟᱹᱦᱱᱤ ᱫᱚ ᱟᱵᱚᱣᱟᱜ ᱡᱤᱭᱚᱱ ᱞᱟᱹᱜᱤᱫ ᱟᱭᱢᱟ ᱥᱤᱠᱷᱟᱹᱣᱱᱟ ᱮᱢᱟᱵᱚᱱ ᱠᱟᱱᱟ᱾ ᱛᱮᱦᱮᱧᱟᱜ ᱫᱤᱱ ᱨᱮ ᱦᱚᱲ ᱠᱚ ᱦᱟᱱᱛᱮ ᱱᱟᱛᱮ ᱠᱟᱹᱢᱤ ᱵᱷᱤᱲ ᱨᱮᱠᱚ ᱩᱱᱩᱢ ᱟᱠᱟᱱᱟ᱾ ᱥᱮᱛᱟᱜ ᱵᱮᱨᱮᱫ ᱛᱚᱨᱟ ᱠᱷᱚᱱ ᱧᱤᱫᱟᱹ ᱜᱤᱛᱤᱡ ᱦᱟᱹᱵᱤᱡ ᱯᱚᱭᱥᱟ ᱠᱟᱢᱟᱣ ᱨᱮᱭᱟᱜ ᱥᱮ ᱚᱲᱟᱜ ᱨᱮᱭᱟᱜ ᱡᱟᱹᱨᱩᱲᱟᱜ ᱠᱚ ᱥᱮᱸᱫᱽᱨᱟᱭᱮᱫᱟ᱾ ᱱᱚᱝᱠᱟᱱᱟᱜ ᱵᱷᱤᱲ ᱨᱮ ᱟᱵᱚ ᱟᱭᱢᱟ ᱢᱚᱡᱽ ᱠᱟᱹᱢᱤ ᱠᱚᱵᱚᱱ ᱦᱤᱲᱤᱧ ᱮᱫᱟ᱾ ᱜᱷᱟᱨᱚᱸᱡᱽ ᱥᱩᱫᱷᱟᱹ ᱫᱩᱲᱩᱵ ᱠᱟᱛᱮ ᱜᱟᱞᱢᱟᱨᱟᱣ ᱨᱮᱭᱟᱜ ᱟᱨ ᱜᱤᱫᱽᱨᱟᱹ ᱠᱚ ᱥᱟᱶᱛᱮ ᱥᱚᱢᱚᱭ ᱮᱢᱚᱜ ᱜᱮ ᱵᱟᱝ, ᱟᱰᱮᱯᱟᱥᱮ ᱨᱮᱱ ᱠᱚ ᱥᱟᱶᱛᱮ ᱢᱚᱡᱽ ᱦᱮᱞᱢᱮᱞ ᱨᱮ ᱛᱟᱦᱮᱱ ᱨᱮᱭᱟᱜ ᱵᱟᱹᱱᱩᱜᱼᱟ᱾ ᱚᱱᱠᱟᱜᱮ ᱱᱚᱝᱠᱟᱱ ᱜᱷᱟᱨᱚᱸᱡᱽ ᱜᱤᱫᱽᱨᱟᱹ ᱠᱚ ᱥᱟᱶᱛᱮ ᱥᱚᱢᱚᱭ ᱵᱮᱜᱚᱨ ᱮᱢ ᱛᱮᱜᱮ ᱠᱟᱹᱢᱤ ᱵᱷᱤᱲ ᱨᱮ ᱛᱟᱦᱮᱸ ᱞᱮᱱᱠᱷᱟᱱ ᱜᱷᱟᱨᱚᱸᱡᱽ ᱨᱮ ᱠᱩᱥᱤ ᱟᱨ ᱨᱟᱹᱥᱠᱟᱹ ᱫᱚ ᱵᱟᱝ ᱛᱟᱦᱮᱱᱟ᱾ ᱫᱷᱟᱹᱨᱛᱤ ᱨᱮ ᱡᱟᱱᱟᱢ ᱚᱠᱛᱮ ᱨᱮ ᱪᱮᱫ ᱦᱚᱸ ᱵᱟᱵᱚᱱ ᱟᱹᱜᱩ ᱛᱚᱨᱟ ᱟᱠᱟᱫᱟ, ᱢᱩᱪᱟᱹᱫ ᱥᱚᱢᱚᱭ ᱨᱮᱦᱚᱸ ᱪᱮᱫ ᱦᱚᱸ ᱵᱟᱵᱚᱱ ᱤᱫᱤ ᱛᱚᱨᱟ ᱫᱟᱲᱮᱭᱟᱜᱼᱟ᱾ ᱫᱷᱟᱹᱨᱛᱤ ᱨᱮ ᱛᱟᱦᱮᱱ ᱚᱠᱛᱮ ᱨᱮᱜᱮ ᱤᱥᱥᱚᱨ ᱥᱚᱸᱜᱮ ᱛᱮ ᱦᱮᱞᱢᱮᱞ ᱛᱟᱦᱮᱸ ᱞᱮᱱᱠᱷᱟᱱ ᱡᱚᱛᱚ ᱦᱚᱲ ᱠᱚ ᱥᱚᱸᱜᱮ ᱠᱩᱥᱤ, ᱨᱟᱹᱥᱠᱟᱹ ᱟᱨ ᱢᱚᱡᱽ ᱦᱮᱞᱢᱮᱞ ᱨᱮᱵᱚᱱ ᱛᱟᱦᱮᱸ ᱫᱟᱲᱮᱭᱟᱜᱼᱟ᱾